ᱟᱹᱰᱤ ᱢᱟᱱᱚᱛᱟᱱ ᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱡᱮᱥᱟᱥ ᱞᱟᱵᱷ ᱥᱟᱱᱛᱟᱞᱤ ᱪᱮᱱᱮᱞ ᱛᱚᱨᱚᱯ ᱠᱷᱚᱡ ᱡᱚᱛᱚ ᱠᱚ ᱡᱚᱦᱟᱨ᱾ ᱛᱮᱦᱮᱧ ᱫᱚ ᱟᱥᱠᱤᱛᱤᱭᱟᱹ ᱥᱮ ᱠᱷᱩᱲᱭᱟᱹ ᱦᱚᱲ ᱵᱤᱥᱚᱭ ᱛᱮ ᱫᱷᱚᱨᱚᱢ ᱥᱚᱥᱛᱚᱨ ᱯᱩᱛᱷᱤ ᱵᱟᱭᱵᱮᱞ ᱠᱷᱚᱱ ᱪᱮᱫ ᱥᱤᱠᱷᱟᱹᱣᱱᱟ ᱨᱮᱭᱟᱜ ᱠᱟᱛᱷᱟᱭ ᱞᱟᱹᱭ ᱠᱟᱣᱟᱫ ᱵᱚᱱᱟ, ᱚᱱᱟ ᱵᱟᱨᱮ ᱛᱮᱵᱚᱱ ᱧᱮᱞᱟ᱾ ᱜᱚ ᱵᱟᱵᱟ ᱟᱨ ᱵᱚᱭᱦᱟ ᱢᱤᱥᱨᱟ ᱠᱚ, ᱟᱵᱚ ᱠᱚ ᱛᱟᱞᱟᱨᱮ ᱟᱹᱰᱤ ᱦᱚᱲ ᱜᱮ ᱟᱥᱠᱤᱛᱤᱭᱟᱹ ᱥᱮ ᱠᱩᱲᱭᱟᱹ ᱢᱚᱱᱟᱱ ᱦᱚᱲ ᱠᱚ ᱢᱮᱱᱟᱜ ᱵᱚᱱᱟ᱾ ᱢᱮᱱᱠᱷᱟᱱ ᱱᱚᱣᱟ ᱠᱩᱲᱭᱟᱹ ᱥᱚᱵᱷᱟᱵ, ᱱᱚᱣᱟ ᱫᱚ ᱟᱵᱚ ᱛᱟᱞᱟᱨᱮ ᱢᱤᱫᱴᱮᱡ ᱟᱹᱰᱤ ᱢᱟᱨᱟᱝ ᱵᱟᱹᱲᱤᱡ ᱚᱨᱥᱚᱝ ᱠᱟᱱᱟ᱾ ᱪᱮᱫᱟᱜ ᱡᱮ ᱠᱩᱲᱭᱟᱹ ᱥᱚᱵᱷᱟᱵ ᱠᱟᱨᱚᱱ ᱛᱮ ᱟᱵᱚᱣᱟᱜ ᱜᱷᱟᱨᱚᱸᱡᱽ ᱨᱮ ᱥᱮ ᱟᱵᱚᱣᱟᱜ ᱵᱮᱠᱛᱤᱜᱚᱛᱚ ᱡᱤᱭᱚᱱ ᱨᱮ ᱟᱹᱰᱤ ᱨᱚᱠᱚᱢ ᱥᱚᱢᱚᱥᱥᱟ ᱭᱮ ᱯᱟᱭᱫᱟᱭᱮᱫ ᱠᱟᱱᱟ᱾ ᱧᱮᱞ ᱠᱚᱣᱟ ᱵᱚᱱ, ᱠᱩᱲᱭᱟᱹ ᱦᱚᱲ ᱫᱚ ᱚᱠᱟᱴᱟᱜ ᱜᱮ ᱠᱟᱹᱢᱤ ᱦᱚᱸ ᱵᱟᱝ ᱠᱚ ᱞᱟᱹᱜᱤᱫᱚᱜᱼᱟ᱾ ᱟᱨ ᱡᱟᱦᱟᱱ ᱠᱟᱹᱢᱤ ᱦᱚᱸ ᱡᱩᱫᱤ ᱠᱚ ᱮᱦᱚᱵᱟ, ᱥᱚᱢᱚᱭᱴᱟᱜ ᱨᱮ ᱵᱟᱝ ᱠᱚ ᱯᱩᱨᱟᱹᱣ ᱫᱟᱲᱮᱭᱟᱜᱼᱟ, ᱰᱷᱤᱞᱟᱹᱣ ᱟᱠᱚ᱾ ᱟᱨ ᱚᱱᱠᱟ ᱞᱮᱠᱟᱛᱮ ᱩᱱᱠᱩᱣᱟᱜ ᱠᱟᱹᱢᱤ ᱠᱚᱫᱚ ᱛᱟᱢᱟᱫᱤᱜᱼᱟ᱾ ᱟᱨ ᱚᱠᱟᱴᱟᱜ ᱞᱚᱠᱠᱷᱚ ᱥᱮ ᱩᱫᱽᱫᱮᱥᱥᱚ, ᱚᱱᱟ ᱫᱚ ᱵᱟᱝ ᱦᱩᱭᱩᱜᱚᱜᱼᱟ᱾ ᱠᱩᱲᱭᱟᱹ ᱦᱚᱲ ᱵᱚᱱ ᱧᱮᱞ ᱠᱚᱣᱟ ᱥᱚᱢᱚᱭᱴᱟᱜ ᱨᱮ ᱨᱮᱭᱟᱲ ᱫᱤᱱ ᱥᱮ ᱞᱚᱞᱚ ᱫᱤᱱ ᱟᱠᱚᱣᱟᱜ ᱠᱷᱮᱛ ᱵᱟᱝ ᱠᱚ ᱪᱟᱥᱟ᱾ ᱟᱨ ᱥᱚᱢᱚᱭ ᱨᱮ ᱵᱟᱝ ᱠᱚ ᱪᱟᱥ ᱛᱮ ᱥᱮ ᱵᱟᱝ ᱠᱚ ᱮᱨ ᱟᱯᱷᱚᱨ ᱛᱮ ᱩᱱᱠᱩ ᱫᱚ ᱯᱷᱚᱥᱚᱞ ᱦᱚᱸ ᱴᱷᱤᱠ ᱢᱚᱛᱚ ᱵᱟᱝ ᱠᱚ ᱧᱟᱢᱟ᱾ ᱟᱨ ᱵᱟᱝ ᱠᱚ ᱧᱟᱢ ᱛᱮ ᱟᱠᱚᱣᱟᱜ ᱜᱷᱟᱨᱚᱸᱡᱽ ᱨᱮᱭᱟᱜ ᱡᱟ ᱥᱚᱢᱚᱥᱥᱟ ᱠᱚ, ᱠᱟᱹᱣᱰᱤ ᱥᱮᱡ ᱛᱮ ᱥᱮ ᱡᱚᱢ ᱧᱩ ᱥᱮᱡ ᱛᱮ ᱥᱮ ᱠᱤᱪᱨᱤᱡ ᱠᱷᱟᱹᱰᱩᱣᱟᱹ ᱥᱮᱡ ᱛᱮ, ᱚᱠᱟᱴᱟᱜ ᱛᱮᱜᱮ ᱵᱟᱝ ᱠᱚ ᱠᱩᱞᱟᱹᱜᱼᱟ ᱥᱮᱠᱚ ᱟᱱᱴᱟᱣᱟ᱾ ᱚᱱᱠᱟᱱ ᱦᱚᱲᱟᱜ ᱜᱷᱟᱨᱚᱸᱡᱽ ᱨᱮ ᱚᱵᱷᱟᱵᱽ ᱫᱚ ᱥᱚᱵ ᱥᱚᱢᱚᱭ ᱛᱟᱦᱮᱱᱟ᱾ ᱢᱮᱱᱟᱠᱚ ᱡᱮ ᱤᱥᱚᱨ ᱵᱟᱵᱟ ᱡᱚᱠᱷᱚᱱ ᱢᱮᱱᱟᱭᱟ, ᱛᱟᱦᱞᱮ ᱩᱱᱟᱹᱜ ᱜᱟᱱ ᱠᱟᱹᱢᱤ ᱠᱟᱛᱮ ᱫᱚ ᱪᱮᱫ ᱦᱩᱭᱩᱜᱼᱟ? ᱡᱚᱛᱚ ᱢᱟ ᱱᱟᱦᱟᱜ ᱤᱥᱚᱨ ᱵᱟᱵᱟ ᱜᱮ ᱮᱢᱚᱜ᱾ ᱢᱮᱱᱠᱷᱟᱱ ᱵᱚᱭᱦᱟ ᱠᱚ, ᱱᱚᱣᱟ ᱠᱟᱛᱷᱟ ᱫᱚ ᱥᱮ ᱱᱚᱣᱟ ᱵᱷᱟᱵᱽᱱᱟ ᱫᱚ ᱵᱷᱩᱞ ᱜᱮᱭᱟ᱾ ᱟᱵᱚᱣᱟᱜ ᱵᱷᱟᱹᱜᱽ ᱨᱮ ᱢᱮᱱᱟᱜᱼᱟ ᱚᱱᱮᱠ ᱠᱤᱪᱷᱩ᱾ ᱤᱥᱚᱨ ᱵᱟᱵᱟ ᱟᱵᱚ ᱞᱟᱹᱜᱤᱫ ᱛᱮ ᱟᱭᱢᱟ ᱠᱤᱪᱷᱩ ᱯᱩᱨᱚᱥᱠᱟᱨᱮ ᱫᱚᱦᱚ ᱟᱠᱟᱫᱼᱟ᱾ ᱢᱮᱱᱠᱷᱟᱱ ᱟᱵᱚ ᱡᱩᱫᱤ ᱩᱱᱤᱭᱟᱜ ᱠᱟᱛᱷᱟ ᱞᱮᱠᱟ ᱵᱟᱝ ᱵᱚᱱ ᱠᱟᱹᱢᱤᱭᱟ, ᱵᱟᱝ ᱵᱚᱱ ᱪᱟᱞᱟᱜᱼᱟ, ᱛᱟᱦᱞᱮ ᱚᱱᱟ ᱯᱩᱨᱚᱥᱠᱟᱨ ᱫᱚ ᱪᱮᱠᱟ ᱛᱮᱵᱚᱱ ᱧᱟᱢ ᱠᱮᱭᱟ? ᱟᱵᱚ ᱥᱯᱳᱨᱴᱥ ᱨᱮᱵᱚᱱ ᱧᱮᱞ ᱟᱠᱟᱫ ᱠᱚᱣᱟ, ᱥᱯᱳᱨᱴᱥ ᱨᱮ ᱨᱟᱱ ᱨᱮ ᱥᱮ ᱫᱚᱱ ᱨᱮ ᱥᱮ ᱟᱨᱦᱚᱸ ᱟᱭᱢᱟ ᱨᱚᱠᱚᱢ ᱠᱷᱮᱞᱳᱰ ᱨᱮ ᱠᱚ ᱦᱟᱯᱨᱟᱜᱼᱟ᱾ ᱚᱠᱚᱭ ᱠᱚ ᱫᱟᱹᱲ ᱫᱟᱲᱮᱭᱟᱜᱼᱟ ᱥᱮ ᱚᱠᱚᱭ ᱠᱚ ᱫᱚᱱ ᱫᱟᱲᱮᱭᱟᱜᱼᱟ, ᱩᱱᱠᱩ ᱜᱮᱠᱚ ᱯᱷᱟᱥᱴ ᱥᱮᱠᱮᱱᱰᱚᱜᱼᱟ, ᱟᱨ ᱩᱱᱠᱩ ᱞᱟᱹᱜᱤᱫ ᱠᱟᱱ ᱜᱮᱭᱟ ᱯᱨᱟᱭᱤᱡᱽ ᱫᱚ᱾ ᱤᱥᱚᱨ ᱵᱟᱵᱟ ᱦᱚᱸ ᱱᱚᱝᱠᱟᱱ ᱠᱟᱹᱢᱤ ᱠᱟᱱ ᱦᱚᱲ ᱠᱚᱜᱮᱭ ᱠᱩᱥᱤᱭᱟᱠᱚᱣᱟ, ᱟᱨ ᱩᱱᱠᱩ ᱨᱮᱱ ᱜᱟᱛᱮ ᱦᱚᱸ ᱠᱟᱱᱟᱭ᱾ ᱟᱵᱚᱣᱟᱜ ᱢᱮᱱᱟᱜ ᱛᱩᱞᱩᱡ ᱟᱵᱚ ᱡᱩᱫᱤ ᱵᱟᱝᱵᱚᱱ ᱠᱟᱹᱢᱤ ᱠᱷᱟᱡ, ᱛᱟᱦᱞᱮ ᱟᱵᱚᱣᱟᱜ ᱚᱠᱟᱴᱟᱜ ᱵᱷᱟᱹᱜᱽ, ᱵᱷᱟᱜᱽᱜᱚ ᱢᱮᱱᱟᱜ, ᱚᱱᱟ ᱦᱚᱸ ᱵᱟᱝᱵᱚᱱ ᱧᱟᱢᱟ᱾ ᱟᱫᱚ ᱱᱚᱝᱠᱟᱱ ᱠᱩᱲᱤᱭᱟᱹ ᱥᱚᱵᱷᱟᱵ ᱥᱮ ᱟᱥᱠᱤᱛᱤᱭᱟᱹ ᱦᱚᱲ ᱵᱤᱥᱚᱭ ᱛᱮ ᱫᱷᱚᱨᱚᱢ ᱥᱚᱥᱛᱚᱨ ᱵᱟᱭᱵᱚᱞ ᱯᱩᱛᱷᱤ ᱠᱷᱚᱱ ᱟᱵᱚ ᱠᱟᱹᱦᱛᱩᱠ ᱯᱩᱛᱷᱤ 6 ᱦᱟᱹᱴᱤᱧ 6 ᱠᱟᱹᱞᱤ ᱠᱷᱚᱱ 11 ᱠᱟᱹᱞᱤ ᱦᱟᱹᱵᱤᱡ ᱡᱩᱫᱤ ᱵᱚᱱ ᱯᱟᱲᱦᱟᱣᱟ, ᱚᱸᱰᱮ ᱢᱩᱡ ᱨᱮᱭᱟᱜ ᱠᱟᱛᱷᱟ ᱚᱞ ᱢᱮᱱᱟᱜᱼᱟ᱾ ᱢᱩᱡ ᱠᱷᱚᱱ ᱥᱤᱠᱷᱟᱹᱣᱱᱟ ᱦᱟᱛᱟᱣ ᱨᱮᱭᱟᱜ ᱠᱟᱛᱷᱟ ᱚᱞ ᱢᱮᱱᱟᱜᱼᱟ᱾ ᱟᱫᱚ ᱚᱱᱟ ᱛᱷᱚᱲᱟᱧ ᱯᱟᱲᱦᱟᱣ ᱛᱟᱵᱚᱱᱟ ᱟᱨ ᱚᱱᱟ ᱵᱚᱱ ᱟᱸᱡᱚᱢᱟ᱾ ᱱᱚᱝᱠᱟ ᱚᱞ ᱟᱠᱟᱱᱟ, ᱢᱩᱡ ᱴᱷᱮᱱ ᱥᱮᱱᱚᱜ ᱢᱮ, ᱮ ᱟᱥᱠᱤᱛᱤᱭᱟᱹᱭᱤᱡ, ᱩᱱᱤᱭᱟᱜ ᱠᱟᱹᱢᱤ ᱠᱚ ᱟᱹᱨᱤ ᱵᱟᱸᱫᱷᱤ ᱢᱮ ᱟᱨ ᱟᱹᱠᱤᱞᱚᱜ ᱢᱮ᱾ ᱢᱩᱠᱷᱤᱭᱟᱹ ᱵᱟᱹᱱᱩᱜᱤᱡ ᱛᱟᱭ ᱨᱮᱦᱚᱸ, ᱥᱚᱨᱫᱟᱨ ᱠᱚ ᱵᱟᱝ ᱟᱨ ᱢᱟᱹᱞᱤᱠ ᱦᱚᱸ ᱵᱟᱝ᱾ ᱱᱤᱨᱚᱱ ᱫᱤᱱ ᱨᱮᱜᱮ ᱡᱚᱢᱟᱜ ᱮ ᱡᱩᱲᱟᱹᱣ ᱡᱚᱝ ᱠᱟᱱᱟ ᱟᱨ ᱮᱨᱚᱜ ᱫᱤᱱ ᱨᱮᱜᱮ ᱟᱡᱟᱜ ᱟᱹᱥᱩᱞᱚᱜ ᱮ ᱥᱟᱱᱴᱷᱟᱣ ᱡᱚᱝ ᱠᱟᱱᱟ᱾ ᱛᱤᱥ ᱦᱟᱹᱵᱤᱡ ᱮᱢ ᱥᱟᱱᱰᱷᱟᱝ ᱠᱚᱜᱼᱟ, ᱮ ᱟᱥᱠᱮᱛᱤᱭᱟᱹᱭᱤᱡ? ᱛᱤᱱ ᱟᱹᱱᱤᱡ ᱮᱢ ᱵᱮᱨᱮᱫᱼᱟ ᱡᱟᱹᱯᱤᱫ ᱠᱷᱚᱱ ᱫᱚ? ᱢᱮᱱ ᱮᱫᱟᱢ, ᱦᱩᱰᱩ ᱦᱩᱰᱩᱧ ᱡᱟᱹᱯᱤᱫ ᱟᱱᱜᱮ, ᱛᱷᱚᱲᱟᱧ ᱜᱤᱛᱤᱡ ᱟᱱᱜᱮ, ᱛᱤ ᱞᱟᱹᱴᱩᱢ ᱠᱟᱛᱮ ᱛᱷᱚᱲᱟᱧ ᱡᱤᱨᱟᱹᱣ ᱞᱮᱱ ᱜᱮ᱾ ᱮᱸᱰᱮᱠᱷᱟᱱ ᱰᱤᱸᱜᱟᱹᱨᱟᱹᱜ ᱫᱚ ᱦᱮᱡ ᱯᱟᱲᱟᱣᱟᱢᱟ ᱰᱟᱹᱠᱩ ᱞᱮᱠᱟ, ᱟᱨ ᱚᱠᱩᱞᱟᱹᱱ ᱫᱚ ᱢᱤᱫᱴᱮᱱ ᱠᱷᱟᱱᱰᱟᱣᱟᱱ ᱦᱚᱲ ᱞᱮᱠᱟ᱾ ᱵᱚᱭᱦᱟ ᱠᱚ, ᱱᱚᱣᱟ ᱢᱩᱡ ᱨᱮᱭᱟᱜ ᱡᱮ ᱩᱫᱟᱦᱚᱨᱚᱱ, ᱱᱚᱣᱟ ᱠᱷᱚᱱ ᱟᱹᱰᱤ ᱢᱚᱡᱽ ᱥᱤᱠᱷᱟᱹᱣᱱᱟ ᱵᱚᱱ ᱧᱟᱢ ᱫᱟᱲᱮᱭᱟᱜ ᱠᱟᱱᱟ᱾ ᱢᱩᱡ ᱫᱚ ᱢᱟᱹᱞᱤᱠ ᱦᱚᱸ ᱵᱟᱹᱱᱩᱜ ᱠᱚ ᱛᱟᱠᱚᱣᱟ, ᱥᱮ ᱥᱚᱨᱫᱟᱨ ᱦᱚᱸ ᱵᱟᱹᱱᱩᱜ ᱠᱚ ᱛᱟᱠᱚᱣᱟ, ᱮᱱ ᱨᱮᱦᱚᱸ ᱩᱱᱠᱩ ᱱᱤᱨᱚᱱ ᱫᱤᱱ ᱨᱮᱜᱮ ᱟᱠᱚᱣᱟᱜ ᱡᱚᱢᱟᱜ ᱠᱚ ᱡᱚᱜᱟᱲ ᱡᱚᱝ ᱠᱟᱱᱟ᱾ ᱟᱨ ᱚᱱᱟᱛᱮᱭ ᱢᱮᱱᱮᱫ ᱠᱟᱱᱟ, ᱮ ᱟᱥᱠᱮᱛᱤᱭᱟᱹᱭᱤᱡ, ᱛᱤᱱ ᱦᱟᱹᱱᱤᱡ ᱮᱢ ᱜᱤᱛᱤᱡ ᱠᱚᱜᱼᱟ? ᱛᱤᱱ ᱨᱮᱢ ᱵᱮᱨᱮᱫᱼᱟ? ᱛᱤᱱ ᱨᱮ ᱟᱢᱟᱜ ᱠᱟᱹᱢᱤ ᱠᱚᱫᱚᱢ ᱠᱟᱹᱢᱤᱭᱟ? ᱟᱨ ᱱᱚᱝᱠᱟ ᱜᱮ ᱡᱩᱫᱤ ᱟᱢᱮᱢ ᱪᱟᱞᱟᱜ ᱠᱷᱟᱱ, ᱛᱟᱦᱞᱮ ᱟᱢᱟᱜ ᱰᱤᱝᱜᱽᱨᱟᱹ ᱚᱵᱚᱥᱛᱟ ᱥᱮ ᱚᱠᱩᱞᱟᱹᱱ ᱚᱵᱚᱥᱛᱟ ᱛᱮ ᱟᱢ ᱫᱚᱢ ᱡᱷᱟᱹᱞᱤᱜᱼᱟ᱾ ᱚᱱᱟ ᱦᱮᱡ ᱯᱟᱲᱟᱣᱟᱢᱟ ᱟᱨ ᱢᱩᱥᱠᱤᱞ ᱨᱮᱢ ᱯᱟᱲᱟᱜᱼᱟ᱾ ᱟᱫᱚ ᱫᱷᱟᱹᱨᱛᱤ ᱥᱮᱡ ᱛᱮ ᱟᱵᱚᱣᱟᱜ ᱫᱷᱟᱹᱨᱛᱤ ᱡᱤᱭᱚᱱ ᱠᱷᱮᱢᱟᱣ ᱨᱮ ᱱᱚᱜᱼᱚᱭ ᱡᱮ ᱟᱵᱚᱣᱟᱜ ᱠᱩᱲᱤᱭᱟᱹ ᱥᱚᱵᱷᱟᱵ ᱥᱮ ᱟᱥᱠᱤᱛᱤᱭᱟᱹ ᱥᱚᱵᱷᱟᱵ, ᱱᱚᱣᱟ ᱠᱟᱨᱚᱱ ᱛᱮ ᱡᱮᱨᱚᱠᱚᱢ ᱟᱵᱚᱣᱟᱜ ᱵᱮᱠᱛᱤᱜᱚᱛᱚ ᱡᱤᱵᱚᱱ ᱨᱮ ᱥᱮ ᱜᱷᱟᱨᱚᱸᱡᱽ ᱡᱤᱵᱚᱱ ᱨᱮ ᱫᱚ ᱢᱩᱥᱠᱤᱞᱟᱜ ᱦᱮᱡ ᱯᱟᱲᱟᱜ ᱠᱟᱱᱟ, ᱥᱚᱢᱚᱥᱥᱟ ᱦᱮᱡ ᱯᱟᱲᱟᱜ ᱠᱟᱱᱟ, ᱚᱱᱠᱟᱜᱮ ᱢᱟᱹᱥᱤ ᱡᱤᱭᱚᱱ ᱨᱮᱦᱚᱸ ᱡᱩᱫᱤ ᱵᱚᱱ ᱦᱩᱫᱤᱥᱟ ᱟᱨ ᱵᱚᱱ ᱧᱮᱞᱟ, ᱟᱵᱚ ᱢᱟᱹᱥᱤ ᱨᱮ ᱦᱮᱱᱟᱜ ᱵᱚᱱᱟ᱾ ᱡᱤᱥᱩ ᱢᱟᱹᱥᱤ ᱥᱮ ᱤᱥᱚᱨ ᱵᱟᱵᱟ ᱫᱚ ᱟᱵᱚᱨᱮᱱ ᱢᱟᱹᱞᱤᱠ ᱢᱮᱱᱛᱮ ᱵᱚᱱ ᱟᱸᱜᱚᱪ ᱟᱠᱟᱫᱮᱭᱟ᱾ ᱢᱮᱱᱠᱷᱟᱱ ᱩᱱᱤᱭᱟᱜ ᱦᱩᱠᱩᱢ ᱠᱚ, ᱩᱱᱤᱭᱟᱜ ᱠᱟᱛᱷᱟ ᱠᱚ ᱵᱟᱰᱟᱭ ᱠᱟᱛᱮ ᱨᱮᱦᱚᱸ ᱚᱱᱠᱟ ᱞᱮᱠᱟ ᱵᱟᱝᱵᱚᱱ ᱠᱟᱹᱢᱤ ᱠᱟᱱᱟ᱾ ᱟᱨ ᱚᱱᱠᱟ ᱞᱮᱠᱟ ᱵᱟᱝᱵᱚᱱ ᱠᱟᱹᱢᱤ ᱠᱟᱱᱛᱮ ᱟᱵᱚ ᱫᱚ ᱟᱛᱢᱤᱠ ᱡᱤᱭᱚᱱ ᱥᱮᱫ ᱛᱮ ᱪᱤᱠᱟᱹᱜ ᱠᱟᱱᱟ ᱵᱚᱱ? ᱫᱩᱨᱵᱚᱞᱚᱜ ᱠᱟᱱᱟ ᱵᱚᱱ, ᱱᱤᱡᱚᱨᱚᱜ ᱠᱟᱱᱟ ᱵᱚᱱ᱾ ᱵᱟᱝᱵᱚᱱ ᱦᱟᱨᱟ ᱨᱟᱠᱟᱵᱚᱜ ᱠᱟᱱᱟ᱾ ᱢᱮᱱᱠᱷᱟᱱ ᱫᱷᱚᱨᱚᱢ ᱥᱚᱥᱛᱚᱨ ᱯᱩᱛᱷᱤ ᱨᱮ ᱤᱥᱚᱨᱟᱜ ᱠᱟᱛᱷᱟᱭ ᱢᱮᱛᱟᱵᱚᱱ ᱠᱟᱱᱟ, ᱟᱛᱢᱤᱠ ᱡᱤᱭᱚᱱ ᱨᱮ ᱟᱯᱮ ᱫᱚ ᱦᱟᱨᱟ ᱨᱟᱠᱟᱵᱚᱜ ᱯᱮ᱾ ᱟᱯᱮ ᱞᱟᱹᱜᱤᱫ ᱯᱩᱨᱚᱥᱠᱟᱨ ᱫᱚ ᱢᱮᱱᱟᱜᱼᱟ, ᱟᱨ ᱚᱱᱟ ᱯᱩᱨᱚᱥᱠᱟᱨ ᱟᱯᱮ ᱦᱟᱢᱮᱴ ᱡᱚᱝ ᱯᱮ᱾ ᱟᱹᱰᱤ ᱥᱚᱢᱚᱭ ᱟᱵᱚ ᱵᱚᱱ ᱧᱮᱞᱟ ᱡᱮ ᱟᱵᱚᱣᱟᱜ ᱚᱠᱟ ᱠᱚ ᱡᱟᱹᱨᱩᱲ ᱠᱟᱱ ᱟᱛᱢᱤᱠ ᱡᱤᱭᱚᱱ ᱨᱮ ᱦᱟᱨᱟ ᱵᱩᱨᱩᱜ ᱞᱟᱹᱜᱤᱫ, ᱱᱤᱭᱚᱢᱤᱛᱚ ᱵᱷᱟᱵᱮ ᱫᱷᱚᱨᱚᱢ ᱥᱚᱥᱛᱚᱨ ᱯᱩᱛᱷᱤ ᱯᱟᱲᱦᱟᱣ, ᱥᱮᱛᱟᱜ ᱟᱹᱭᱩᱵ ᱠᱚᱭᱡᱚᱝ, ᱟᱨ ᱯᱨᱚᱛᱤ ᱟᱴᱷᱣᱟᱨ ᱜᱤᱨᱡᱟᱹ ᱪᱟᱞᱟᱜ, ᱡᱚᱛᱚ ᱠᱚ ᱥᱚᱸᱜᱮ ᱢᱤᱫᱴᱮᱡ ᱵᱷᱟᱜᱮ ᱦᱮᱞᱢᱮᱞ ᱫᱚᱦᱚᱭ, ᱟᱯᱱᱟᱨ ᱠᱚ ᱛᱟᱞᱟᱨᱮ ᱢᱤᱫᱴᱮᱡ ᱵᱷᱟᱞᱚᱵᱟᱥᱟ, ᱯᱨᱮᱢ ᱵᱷᱟᱞᱚᱵᱟᱥᱟ ᱫᱚᱦᱚᱭ, ᱱᱚᱣᱟ ᱠᱚᱫᱚ ᱢᱤᱫᱴᱮᱡ ᱵᱤᱥᱣᱟᱹᱥᱤ ᱡᱤᱭᱚᱱ ᱨᱮ ᱟᱵᱚᱣᱟᱜ ᱫᱚ ᱟᱹᱰᱤ ᱢᱟᱨᱟᱝ ᱡᱟᱹᱨᱩᱲᱟᱜ ᱠᱟᱱᱟ᱾ ᱟᱫᱚ ᱱᱚᱣᱟ ᱠᱚ ᱡᱩᱫᱤ ᱟᱵᱚᱨᱮ ᱵᱟᱝ ᱛᱟᱦᱮᱱᱟ, ᱱᱚᱣᱟ ᱠᱚ ᱡᱩᱫᱤ ᱱᱚᱝᱠᱟ ᱵᱟᱝᱵᱚᱱ ᱠᱟᱹᱢᱤᱭᱟ, ᱛᱟᱦᱚᱞᱮ ᱟᱵᱚ ᱫᱚ ᱟᱛᱢᱤᱠ ᱡᱤᱭᱚᱱ ᱥᱮᱫ ᱛᱮᱵᱚᱱ ᱱᱤᱡᱚᱨ ᱤᱫᱤᱜᱼᱟ᱾ ᱟᱵᱚ ᱫᱚ ᱤᱥᱚᱨ ᱵᱟᱵᱟ ᱦᱚᱦᱚ ᱟᱠᱟᱫ ᱵᱚᱱᱟ, ᱟᱡ ᱨᱮᱱ ᱜᱤᱫᱽᱨᱟᱹ ᱢᱮᱱᱛᱮᱭ ᱞᱮᱠᱷᱟ ᱟᱠᱟᱫ ᱵᱚᱱᱟ᱾ ᱤᱥᱚᱨ ᱵᱟᱵᱟ ᱡᱮᱨᱚᱠᱚᱢ ᱡᱤᱥᱩ ᱢᱟᱹᱥᱤ ᱫᱚ ᱫᱷᱟᱹᱨᱛᱤ ᱛᱮᱭ ᱠᱩᱞ ᱠᱮᱫᱮᱭᱟ, ᱟᱨ ᱡᱤᱥᱩ ᱢᱟᱹᱥᱤ ᱫᱚ ᱤᱥᱚᱨ ᱵᱟᱵᱟᱣᱟᱜ ᱮ ᱠᱟᱹᱢᱤ ᱠᱮᱫᱟ, ᱤᱥᱚᱨ ᱵᱟᱵᱟᱣᱟᱜ ᱥᱟᱱᱟᱭ ᱯᱩᱨᱟᱹᱣ ᱠᱮᱫᱟ᱾ ᱚᱱᱠᱟᱜᱮ ᱡᱤᱥᱩ ᱢᱟᱹᱥᱤ ᱛᱮᱦᱮᱧ ᱟᱵᱚᱭ ᱦᱚᱦᱚ ᱟᱠᱟᱣᱟᱫ ᱵᱚᱱᱟ᱾ ᱟᱨ ᱡᱤᱥᱩ ᱢᱟᱹᱥᱤ ᱨᱮᱱ ᱠᱟᱱᱟ ᱵᱚᱱ, ᱢᱮᱱᱠᱷᱟᱱ ᱡᱤᱥᱩ ᱢᱟᱹᱥᱤᱭᱟᱜ ᱚᱠᱟ ᱥᱟᱱᱟ, ᱚᱱᱟ ᱫᱚ ᱟᱵᱚ ᱠᱟᱹᱢᱤ ᱦᱩᱭᱩᱜ ᱛᱟᱵᱚᱱᱟ᱾ ᱩᱱᱤᱭᱟᱜ ᱥᱟᱱᱟ ᱥᱚᱸᱜᱮ ᱟᱵᱚᱣᱟᱜ ᱠᱟᱹᱢᱤ ᱧᱮᱞ ᱦᱩᱭᱩᱜᱼᱟ, ᱩᱱᱤᱭᱟᱜ ᱥᱟᱱᱟ ᱞᱮᱠᱟ ᱟᱵᱚ ᱵᱚᱱ ᱠᱟᱹᱢᱤ ᱠᱟᱱᱟ ᱥᱮ ᱵᱟᱝ, ᱥᱮ ᱩᱞᱴᱟᱹᱣ ᱵᱚᱱ ᱠᱟᱹᱢᱤ ᱠᱟᱱᱟ᱾ ᱟᱵᱚ ᱤᱥᱚᱨᱟᱜ ᱠᱟᱛᱷᱟ ᱥᱚᱸᱜᱮ ᱟᱵᱚᱣᱟᱜ ᱠᱟᱛᱷᱟ, ᱟᱵᱚᱣᱟᱜ ᱠᱟᱹᱢᱤ ᱠᱚ ᱡᱩᱨᱤ ᱦᱩᱭᱩᱜ ᱛᱟᱵᱚᱱᱟ᱾ ᱡᱩᱫᱤ ᱡᱩᱨᱤᱜ ᱠᱷᱟᱡ, ᱛᱟᱦᱚᱞᱮ ᱫᱚ ᱟᱵᱚ ᱤᱥᱚᱨᱟᱜ ᱦᱩᱠᱩᱢ ᱨᱮ ᱦᱮᱱᱟᱜ ᱵᱚᱱᱟ, ᱟᱨ ᱚᱱᱟ ᱠᱟᱹᱢᱤ ᱨᱮᱭᱟᱜ ᱠᱩᱲᱟᱹᱭ ᱫᱚ ᱟᱵᱚ ᱤᱥᱚᱨ ᱥᱮᱡ ᱠᱷᱚᱡ ᱵᱚᱱ ᱧᱟᱢᱟ, ᱡᱟᱹᱨᱩᱲ ᱜᱮᱵᱚᱱ ᱧᱟᱢᱟ᱾ ᱟᱫᱚ ᱵᱚᱭᱦᱟ ᱠᱚ, ᱱᱚᱣᱟ ᱠᱩᱲᱤᱭᱟᱹ ᱦᱚᱲ ᱵᱤᱥᱚᱭ ᱛᱮ ᱠᱚᱵᱤ ᱯᱷᱨᱟᱱᱥᱤᱥ ᱦᱚᱯᱱᱟ ᱦᱮᱢᱵᱨᱚᱢ ᱢᱤᱫ ᱚᱱᱚᱬᱦᱮᱭ ᱚᱞ ᱟᱠᱟᱫᱟ᱾ ᱟᱫᱚ ᱚᱱᱟ ᱚᱱᱚᱬᱦᱮ ᱟᱯᱮ ᱡᱚᱛᱚ ᱠᱚ ᱥᱟᱢᱟᱝ ᱨᱮ ᱛᱷᱚᱲᱟᱧ ᱯᱟᱲᱦᱟᱣ ᱟᱸᱡᱚᱢ ᱵᱚᱱ ᱠᱟᱱᱟ᱾ ᱟᱨ ᱪᱮᱫᱟᱜ ᱡᱮ ᱱᱚᱣᱟ ᱚᱱᱚᱬᱦᱮ ᱢᱟᱫᱽᱫᱷᱚᱢ ᱛᱮ ᱠᱩᱲᱤᱭᱟᱹ ᱥᱮ ᱟᱥᱠᱤᱛᱤᱭᱟᱹ ᱦᱚᱲᱟᱜ ᱡᱮ ᱥᱚᱵᱷᱟᱵ, ᱪᱚᱨᱤᱛᱨᱚ ᱟᱨ ᱵᱷᱚᱵᱤᱥᱥᱚᱛ ᱨᱮ ᱩᱱᱠᱩᱣᱟᱜ ᱪᱮᱫ ᱚᱵᱚᱥᱛᱟ ᱦᱩᱭᱩᱜ ᱠᱟᱱᱟ, ᱱᱚᱣᱟ ᱵᱤᱥᱚᱭ ᱛᱮ ᱟᱹᱰᱤ ᱢᱚᱡᱽ ᱮ ᱚᱞ ᱟᱠᱟᱫᱼᱟ᱾ ᱟᱫᱚ ᱚᱱᱟᱜᱮ ᱛᱷᱚᱲᱟᱧ ᱯᱟᱲᱦᱟᱣ ᱟᱸᱡᱚᱢ ᱟᱵᱚᱱᱟ᱾ ᱟᱫᱚ ᱱᱚᱣᱟ ᱦᱚᱛᱮ ᱛᱮ ᱟᱨᱦᱚᱸ ᱟᱹᱰᱤ ᱢᱚᱡᱽ ᱵᱚᱱ ᱠᱩᱲᱤᱭᱟᱹ ᱦᱚᱲ ᱥᱮ ᱟᱥᱠᱤᱛᱤᱭᱟᱹ ᱦᱚᱲᱟᱜ ᱵᱤᱥᱚᱭ ᱛᱮᱵᱚᱱ ᱵᱩᱡᱽ ᱫᱟᱲᱮᱭᱟᱜᱼᱟ ᱡᱮ ᱱᱚᱣᱟ ᱠᱩᱲᱤᱭᱟᱹ ᱥᱚᱵᱷᱟᱵ ᱥᱮ ᱟᱥᱠᱤᱛᱤᱭᱟᱹ ᱢᱚᱱ ᱡᱩᱫᱤ ᱟᱵᱚᱣᱟᱜ ᱨᱮ ᱢᱮᱱᱟᱜ ᱠᱷᱟᱱ, ᱛᱟᱦᱞᱮ ᱚᱸᱰᱮ ᱠᱷᱚᱡ ᱫᱚᱵᱚᱱ ᱥᱟᱦᱟᱲᱚᱜᱼᱟ, ᱤᱥᱚᱨ ᱴᱷᱮᱡ ᱵᱚᱱ ᱠᱚᱭ ᱡᱚᱱᱚᱜᱼᱟ᱾ ᱤᱥᱚᱨ ᱟᱵᱚ ᱥᱟᱶ ᱟᱨ ᱥᱚᱸᱜᱮ ᱨᱮ ᱢᱮᱱᱟᱭᱟ, ᱩᱱᱤ ᱟᱵᱚ ᱚᱱᱟ ᱠᱷᱚᱱ ᱥᱟᱦᱟᱲᱚᱜ ᱞᱟᱹᱜᱤᱫ ᱮ ᱜᱚᱲᱚ ᱟᱵᱚᱱᱟ᱾ ᱤᱥᱚᱨ ᱵᱟᱵᱟᱭ ᱢᱮᱱᱫᱟ, ᱚᱠᱚᱭ ᱵᱟᱭ ᱠᱟᱹᱢᱤᱭᱟ, ᱩᱱᱤ ᱫᱚ ᱡᱚᱢ ᱦᱚᱸ ᱟᱞᱚᱭ ᱡᱚᱢ ᱢᱟ᱾ ᱟᱨ ᱦᱚᱸᱭ ᱢᱮᱱᱮᱫ ᱠᱟᱱᱟ ᱢᱤᱫ ᱡᱟᱭᱜᱟ ᱨᱮ ᱡᱮ ᱱᱚᱣᱟ ᱠᱩᱲᱤᱭᱟᱹ ᱥᱚᱵᱷᱟᱵ ᱫᱚ ᱢᱤᱫ ᱦᱚᱲ ᱜᱮᱸᱫᱽᱨᱮᱡ ᱛᱮᱭ ᱵᱷᱟᱜᱽᱣᱟᱜ ᱦᱚᱪᱚᱭᱮᱭᱟ᱾ ᱟᱨ ᱱᱚᱣᱟ ᱡᱩᱫᱤ ᱟᱵᱚ ᱵᱚᱱ ᱦᱩᱫᱤᱥᱟ, ᱵᱷᱟᱹᱜᱤ ᱥᱟᱺᱦᱤᱡ ᱛᱮᱵᱚᱱ ᱧᱮᱞᱟ, ᱠᱟᱛᱷᱟ ᱫᱚ ᱟᱹᱰᱤ ᱥᱟᱹᱨᱤ ᱜᱮᱭᱟ᱾ ᱟᱫᱚ ᱚᱱᱚᱬᱦᱮ ᱛᱷᱚᱲᱟᱧ ᱯᱟᱲᱦᱟᱣ ᱟᱸᱡᱚᱢ ᱟᱵᱚᱱᱟ᱾ ᱟᱸᱡᱚᱢ ᱟᱵᱚᱱ᱾ ᱫᱩᱱᱤᱭᱟᱹ ᱨᱮᱪᱚ ᱢᱮᱱᱟᱜ ᱠᱚᱪᱚ ᱠᱩᱲᱤᱭᱟᱹ ᱵᱟᱵᱟ ᱦᱚᱲ, ᱩᱱᱠᱩ ᱠᱚᱣᱟᱜ ᱠᱟᱛᱷᱟ ᱟᱫᱚᱧ ᱮᱦᱚᱵ ᱠᱮᱫᱟ ᱨᱚᱲ᱾ ᱩᱱᱠᱩ ᱠᱚᱣᱟᱜ ᱠᱟᱛᱷᱟ ᱟᱫᱚ ᱟᱸᱡᱚᱢ ᱯᱮ ᱢᱟ ᱠᱤᱥᱟᱹ, ᱫᱤᱱᱟᱹᱢ ᱜᱮᱠᱚ ᱦᱚᱸᱜᱚᱨ ᱡᱚᱝᱟ ᱯᱟᱹᱣᱨᱟᱹ ᱛᱟᱹᱲᱤ ᱱᱤᱥᱟᱹ᱾ ᱯᱟᱹᱣᱨᱟᱹ ᱛᱟᱹᱲᱤ ᱱᱤᱥᱟᱹ ᱠᱚ ᱟᱨ ᱧᱩᱭᱟᱠᱚ ᱵᱷᱟᱝ ᱜᱟᱸᱡᱟ, ᱧᱮᱞ ᱛᱮᱫᱚᱭᱮᱢ ᱦᱩᱫᱤᱥ ᱠᱮᱭᱟ ᱠᱤᱥᱟᱹᱬ ᱠᱟᱱᱟᱭ ᱛᱟᱡᱟ᱾ ᱢᱟᱸᱰᱣᱟ ᱞᱟᱛᱟᱨ ᱢᱟᱸᱫᱟᱲᱤᱭᱟᱹ ᱩᱱᱠᱩ ᱜᱮᱠᱚ ᱡᱚᱵᱚᱨ, ᱟᱞᱜᱟ ᱛᱮᱠᱚ ᱞᱩᱴᱩᱡ ᱡᱚᱝᱟ ᱡᱚᱢ ᱧᱩ ᱥᱚᱜᱚᱨ ᱵᱚᱜᱚᱨ᱾ ᱢᱟᱸᱰᱣᱟ ᱞᱟᱛᱟᱨ ᱢᱟᱸᱫᱟᱲᱤᱭᱟᱹ ᱩᱱᱠᱩ ᱜᱮᱠᱚ ᱥᱮᱨᱟ, ᱟᱞᱜᱟ ᱛᱮᱠᱚ ᱞᱩᱴᱩᱡ ᱡᱚᱝᱟ ᱱᱟᱯᱟᱭ ᱱᱟᱯᱟᱭ ᱮᱨᱟ᱾ ᱠᱟᱹᱢᱤ ᱛᱟᱦᱮᱱ ᱛᱩᱞᱩᱡ ᱟᱫᱚ ᱵᱟᱠᱚ ᱫᱤᱥᱟᱹᱭ ᱠᱟᱹᱢᱤ, ᱥᱚᱢᱚᱭᱴᱟᱜ ᱨᱮ ᱵᱟᱠᱚ ᱪᱟᱥᱟ ᱱᱟᱯᱟᱭ ᱱᱟᱯᱟᱭ ᱡᱩᱢᱤ᱾ ᱜᱤᱫᱽᱨᱟᱹ ᱛᱟᱠᱚ ᱥᱟᱜᱟᱞ ᱥᱟᱜᱟᱞ ᱟᱭᱢᱟ ᱠᱚᱲᱟ ᱠᱩᱲᱤ, ᱵᱟᱝ ᱜᱮᱪᱚ ᱠᱚ ᱪᱮᱫ ᱟᱫ ᱠᱚᱣᱟ ᱚᱞᱚᱜ ᱛᱷᱚᱲᱟ ᱛᱷᱩᱲᱤ᱾ ᱪᱮᱠᱟ ᱛᱮᱠᱚ ᱡᱚᱢ ᱚᱪᱚ ᱠᱚ ᱮᱨᱟ ᱦᱚᱯᱚᱱ ᱜᱤᱫᱽᱨᱟᱹ, ᱨᱮᱸᱜᱮᱡ ᱛᱮᱠᱚ ᱫᱚᱦᱚ ᱠᱚᱣᱟ ᱩᱱᱠᱩ ᱦᱮᱨᱮᱞ ᱰᱤᱝᱨᱟᱹ᱾ ᱞᱟᱜᱟ ᱵᱟᱲᱟ ᱠᱚᱣᱟ ᱠᱚ ᱟᱫᱚ ᱫᱤᱠᱩ ᱠᱚᱴᱷᱮᱱ ᱱᱟᱞᱦᱟ, ᱵᱟᱠᱚ ᱟᱹᱠᱤᱞ ᱞᱮᱱ ᱛᱟᱠᱚᱣᱟ, ᱛᱟᱦᱮᱸᱭᱮᱱᱟ ᱠᱚ ᱞᱮᱞᱦᱟ᱾ ᱛᱟᱦᱮᱱ ᱨᱮᱢᱟ ᱫᱩᱲᱩᱵ ᱫᱩᱲᱩᱵ ᱡᱚᱢ ᱡᱚᱝᱟ ᱠᱚ ᱫᱷᱚᱱ, ᱪᱟᱵᱟ ᱞᱮᱱᱠᱷᱟᱱ ᱯᱟᱭᱥᱟ ᱴᱟᱠᱟ ᱟᱹᱜᱩᱭᱟᱠᱚ ᱞᱚᱱ᱾ ᱚᱱᱠᱟ ᱛᱮᱠᱚ ᱪᱟᱵᱟ ᱠᱮᱫᱟ ᱱᱟᱯᱟᱭ ᱱᱟᱯᱟᱭ ᱡᱟᱜᱟ, ᱟᱭᱳ ᱦᱚᱸᱠᱚ ᱥᱤᱵᱟᱹᱲ ᱠᱮᱫᱮ ᱟᱹᱥᱞᱤ ᱥᱟᱠᱚᱢ ᱠᱷᱟᱜᱟ᱾ ᱥᱚᱢᱟᱡᱽ ᱦᱚᱸᱠᱚ ᱵᱚᱰᱮᱭᱮᱫᱟ ᱩᱱᱠᱩ ᱵᱚᱠᱟ ᱵᱷᱟᱹᱝᱜᱩᱣᱟᱹ, ᱫᱤᱥᱚᱢ ᱨᱮᱠᱚ ᱥᱚᱫᱚᱨᱚᱜ ᱠᱟᱱ ᱥᱚᱢᱟᱡᱽ ᱥᱩᱥᱟᱹᱨᱤᱭᱟᱹ᱾ ᱟᱫᱚ ᱵᱚᱭᱦᱟ, ᱱᱚᱣᱟ ᱚᱱᱚᱬᱦᱮ, ᱱᱩᱠᱩ ᱠᱩᱲᱤᱭᱟᱹ ᱥᱚᱵᱷᱟᱵᱟᱱ ᱦᱚᱲ ᱥᱮ ᱱᱚᱜᱼᱚᱭ ᱦᱟᱺᱰᱤ ᱯᱟᱹᱣᱨᱟᱹ ᱧᱩ ᱛᱮ ᱠᱚ ᱥᱟᱱᱟᱢᱟᱜ ᱥᱮᱫ ᱛᱮᱠᱚ ᱰᱤᱝᱜᱽᱨᱟᱹᱜ ᱠᱟᱱ, ᱟᱠᱚᱣᱟᱜ ᱜᱷᱟᱨᱚᱸᱡᱽ ᱦᱚᱸᱠᱚ ᱱᱚᱥᱴᱚᱭᱮᱫ ᱠᱟᱱ, ᱜᱤᱫᱟᱹᱨ ᱯᱤᱫᱟᱹᱨ ᱦᱚᱸᱠᱚ ᱚᱞᱚᱜ ᱯᱟᱲᱦᱟᱣ ᱵᱟᱝᱠᱚ ᱪᱮᱫ ᱦᱚᱪᱚ ᱫᱟᱲᱮᱭᱟᱠᱚ ᱠᱟᱱ, ᱱᱚᱣᱟ ᱠᱚ ᱵᱤᱥᱚᱭ ᱛᱮ ᱟᱹᱰᱤ ᱢᱚᱡᱽ ᱱᱚᱣᱟ ᱚᱱᱚᱬᱦᱮ ᱨᱮ ᱥᱚᱫᱚᱨ ᱟᱠᱟᱱᱟ᱾ ᱟᱫᱚ ᱱᱤᱭᱟᱹ ᱛᱮᱦᱮᱧᱟᱜ ᱱᱚᱣᱟ ᱟᱥᱠᱤᱛᱤᱭᱟᱹ ᱥᱮ ᱠᱩᱲᱤᱭᱟᱹ ᱥᱚᱵᱷᱟᱵ ᱦᱚᱲ ᱵᱤᱥᱚᱭ ᱛᱮ ᱵᱟᱭᱵᱮᱞ ᱠᱷᱚᱱ ᱚᱠᱟ ᱵᱚᱱ ᱧᱮᱞ ᱠᱮᱫ, ᱟᱨ ᱢᱩᱡ ᱠᱷᱚᱱ ᱟᱵᱚ ᱥᱤᱠᱷᱟᱹᱣᱱᱟ ᱮᱢᱟᱜ ᱵᱚᱱ, ᱱᱚᱣᱟ ᱵᱤᱥᱚᱭ ᱛᱮ ᱟᱵᱚ ᱵᱚᱱ ᱜᱩᱱᱤ ᱵᱷᱟᱹᱵᱤᱜᱼᱟ ᱟᱨ ᱵᱚᱱ ᱧᱮᱞᱟ, ᱚᱱᱟ ᱠᱷᱚᱡ ᱡᱮᱱᱚ ᱵᱚᱱ ᱥᱟᱦᱟᱲᱚᱜ, ᱠᱟᱹᱢᱤᱭᱟᱱ ᱦᱚᱲ ᱵᱚᱱ ᱦᱩᱭᱩᱜ᱾ ᱟᱨ ᱠᱟᱹᱢᱤᱭᱟᱱ ᱦᱚᱲ ᱡᱩᱫᱤ ᱵᱚᱱ ᱦᱩᱭ ᱞᱮᱱᱠᱷᱟᱱ, ᱛᱟᱦᱞᱮ ᱥᱟᱱᱟᱢ ᱥᱮᱫ ᱛᱮ ᱟᱵᱚ ᱵᱚᱱ ᱡᱤᱛᱠᱟᱹᱨᱚᱜᱼᱟ᱾ ᱤᱥᱚᱨ ᱵᱟᱵᱟ ᱦᱚᱸ ᱟᱵᱚᱭᱮ ᱠᱩᱥᱤᱭᱟᱵᱚᱱᱟ, ᱟᱨ ᱟᱵᱚ ᱞᱟᱹᱜᱤᱫ ᱛᱮ ᱚᱠᱟ ᱯᱩᱨᱚᱥᱠᱟᱨ ᱩᱱᱤᱭᱮ ᱫᱚᱦᱚ ᱟᱠᱟᱫ, ᱚᱱᱟ ᱦᱚᱸᱵᱚᱱ ᱦᱟᱢᱮᱴ ᱫᱟᱲᱮᱭᱟᱜᱼᱟ᱾ ᱢᱮᱱ ᱠᱟᱛᱷᱟ, ᱟᱹᱛᱤᱠ ᱡᱤᱭᱚᱱ ᱥᱮᱫ ᱛᱮ ᱟᱨ ᱚᱨᱛᱷᱚᱱᱳᱭᱛᱤᱠ ᱥᱮᱫ ᱛᱮᱦᱚᱸ, ᱥᱟᱱᱟᱢ ᱥᱮᱫ ᱛᱮᱜᱮ ᱟᱵᱚ ᱵᱚᱱ ᱦᱟᱨᱟ ᱵᱩᱨᱩᱜᱼᱟ᱾ ᱱᱤᱭᱟᱹᱜᱮ ᱢᱮᱱ ᱠᱟᱛᱮᱫ ᱢᱩᱪᱟᱹᱫ ᱨᱮ ᱟᱨᱦᱚᱸ ᱟᱯᱮ ᱡᱚᱛᱚ ᱠᱚ ᱡᱚᱦᱟᱨ ᱮᱢ ᱠᱟᱛᱮᱫ ᱤᱧ ᱢᱩᱪᱟᱹᱫ ᱮᱫ ᱠᱟᱱᱟ᱾